ᱵᱷᱚᱜᱽᱱᱟᱰᱤ ᱢᱮᱞᱟ ᱨᱮᱠᱚ ᱫᱟᱹᱲ ᱫᱟ ᱩᱱᱠᱩ ᱛᱟᱦᱟᱥ ᱱᱟᱦᱟᱥ, ᱪᱮᱫᱟᱜ ᱡᱮ ᱵᱟᱨ ᱫᱷᱟᱣ ᱜᱮ ᱵᱚᱢ ᱯᱷᱚᱴ ᱠᱟᱱᱟ, ᱵᱟᱨ ᱫᱷᱟᱣ ᱜᱮ ᱩᱱᱠᱩ ᱠᱚ ᱫᱟᱹᱲ ᱫᱟ ᱟᱸᱫ ᱢᱟᱸᱫ᱾ ᱢᱤᱫ ᱦᱚᱲ ᱜᱚᱜᱚ ᱦᱚᱲᱮ ᱨᱟᱨᱟᱜ ᱠᱟᱱ ᱛᱟᱦᱮᱱᱟ, ᱧᱮᱞ ᱞᱤᱫᱟᱹᱧ, ᱚᱠᱚᱭ ᱦᱚᱸ ᱧᱮᱞ ᱨᱮᱱᱟᱜ ᱥᱩᱡᱳᱜᱽ ᱤᱭᱟᱹ ᱵᱟᱹᱱᱩᱜᱼᱟ᱾ ᱡᱟᱦᱟᱸ ᱞᱮᱠᱟᱛᱮ ᱟᱯᱱᱟᱨᱟᱜ ᱠᱤᱪᱨᱤᱡ ᱥᱟᱭᱛᱟᱣ ᱠᱟᱛᱮ ᱫᱟᱹᱫᱟᱹᱲ ᱞᱮ ᱮᱦᱚᱵ ᱮᱱᱟ᱾ ᱡᱚᱦᱟᱨ ᱜᱮ ᱥᱟᱱᱟᱢ ᱠᱚᱜᱮ᱾ ᱛᱤᱦᱤᱧ ᱫᱚ ᱢᱮᱫ ᱨᱮᱱᱟᱜ ᱯᱨᱚᱵᱞᱮᱢ ᱛᱤᱧ, ᱛᱟᱨᱯᱚᱨᱮ ᱨᱮᱦᱚᱸ ᱵᱷᱤᱰᱤᱭᱳᱧ ᱵᱮᱱᱟᱣᱮᱫ ᱠᱟᱱᱟ ᱱᱚᱣᱟ ᱞᱟᱹᱜᱤᱫ ᱜᱮ, ᱡᱮ ᱱᱤᱭᱩᱡᱽ ᱯᱳᱨᱴᱟᱞ ᱠᱚ ᱥᱮ ᱢᱤᱰᱤᱭᱟ ᱣᱟᱞᱟ ᱠᱚ ᱟᱠᱚ ᱱᱚᱝᱠᱟ ᱵᱟᱠᱚ ᱠᱷᱚᱵᱚᱨᱮᱫ ᱠᱟᱱᱟ᱾ ᱱᱚᱣᱟ ᱠᱷᱚᱵᱚᱨ ᱤᱫᱤ ᱠᱟᱛᱮ ᱪᱮᱫ ᱦᱚᱸ ᱵᱟᱠᱚ ᱮᱢᱮᱫ ᱠᱟᱱᱟ ᱱᱤᱭᱩᱡᱽ ᱠᱚᱨᱮ᱾ ᱟᱵᱚ ᱵᱚᱱ ᱵᱟᱰᱟᱭᱟ ᱱᱩᱠᱩ ᱱᱤᱭᱩᱡᱽ ᱪᱮᱱᱮᱞ ᱣᱟᱞᱟᱣᱟᱜ ᱟᱹᱰᱤ ᱜᱟᱱ ᱯᱟᱣᱟᱨ ᱢᱮᱱᱟᱜ ᱠᱟᱜᱼᱟ᱾ ᱫᱤᱥᱚᱢ ᱦᱚᱲ ᱴᱷᱮᱱ ᱦᱚᱸ ᱠᱩᱠᱞᱤ ᱠᱚ ᱫᱚᱦᱚ ᱫᱟᱲᱮᱭᱟᱜᱼᱟ ᱟᱨ ᱥᱚᱨᱠᱟᱨ ᱴᱷᱮᱱ ᱦᱚᱸ ᱠᱩᱠᱞᱤ ᱠᱚ ᱫᱚᱦᱚ ᱫᱟᱲᱮᱭᱟᱜᱼᱟ᱾ ᱟᱨ ᱱᱚᱣᱟ ᱨᱮᱱᱟᱜ ᱛᱮᱞᱟ ᱮᱢ ᱛᱮ ᱵᱟᱫ ᱩᱱᱠᱩ ᱠᱚᱫᱚ, ᱛᱟᱦᱞᱮ ᱩᱱᱠᱩ ᱱᱤᱭᱩᱡᱽ ᱵᱟᱞᱟ ᱜᱮ ᱦᱩᱭ ᱦᱚᱪᱚᱣᱟᱱ ᱟᱨ ᱱᱩᱠᱩ ᱥᱚᱨᱠᱟᱨ ᱯᱟᱦᱴᱟ ᱨᱮᱱ ᱦᱚᱲ ᱠᱚ ᱦᱩᱭ ᱦᱚᱪᱚᱣᱟᱱ, ᱱᱩᱠᱩ ᱛᱟᱦᱞᱮ ᱟᱵᱚ ᱚᱠᱟ ᱞᱮᱠᱟ ᱠᱚ ᱢᱚᱱᱮᱭᱮᱫ ᱵᱚᱱᱟ? ᱱᱚᱣᱟ ᱵᱷᱚᱜᱽᱱᱟᱰᱤ ᱨᱮ ᱟᱹᱰᱤ ᱜᱟᱱ ᱦᱚᱲ ᱠᱚ ᱪᱟᱞᱟᱣ ᱟᱠᱟᱱᱟ᱾ ᱤᱧᱟᱹᱜ ᱦᱚᱸ ᱪᱟᱞᱟᱜ ᱨᱮᱭᱟᱜ ᱠᱟᱛᱷᱟ ᱛᱟᱦᱮᱸ ᱠᱟᱱᱟ, ᱠᱤᱱᱛᱩ ᱵᱟᱹᱧ ᱪᱟᱞᱟᱣ ᱫᱟᱲᱮᱭᱟᱫᱟ᱾ ᱡᱟᱦᱟᱸᱭ ᱠᱚᱠᱚ ᱪᱟᱞᱟᱣ ᱟᱠᱟᱱ, ᱩᱱᱠᱩ ᱠᱚᱴᱷᱮᱱ ᱟᱸᱡᱚᱢ ᱦᱩᱭᱱᱟ ᱚᱸᱰᱮᱱᱟᱜ ᱯᱚᱨᱤᱥᱛᱷᱤᱛᱤ, ᱚᱸᱰᱮᱱᱟᱜ ᱦᱟᱞᱚᱛ᱾ ᱵᱷᱤᱰᱤᱭᱳ ᱠᱚᱨᱮ ᱦᱚᱸᱯᱮ ᱧᱮᱞ ᱟᱠᱟᱜᱼᱟ, ᱥᱳᱥᱟᱞ ᱢᱤᱰᱤᱭᱟ ᱠᱚᱨᱮ ᱡᱟᱦᱟᱸᱭ ᱠᱚ ᱵᱷᱤᱰᱤᱭᱳ ᱠᱚ ᱟᱯᱞᱳᱰ ᱟᱠᱟᱫ, ᱚᱱᱟ ᱠᱟᱛᱮᱫ ᱜᱮ ᱛᱮᱦᱮᱧ ᱟᱵᱚ ᱵᱚᱱ ᱵᱟᱲᱟᱭ ᱫᱟᱲᱮᱭᱟᱜ ᱠᱟᱱᱟ᱾ ᱱᱚᱣᱟ ᱥᱳᱥᱟᱞ ᱢᱤᱰᱤᱭᱟ ᱡᱩᱫᱤ ᱵᱟᱝ ᱛᱟᱦᱮᱸ ᱠᱚᱜᱼᱟ, ᱛᱟᱦᱞᱮ ᱛᱮᱦᱮᱧ ᱱᱚᱣᱟ ᱜᱷᱚᱴᱚᱱ ᱠᱚᱦᱚᱸ ᱪᱮᱫ ᱦᱚᱸ ᱵᱟᱵᱚᱱ ᱵᱟᱲᱟᱭ ᱧᱟᱢ ᱫᱟᱲᱮ ᱠᱮᱭᱟ᱾ ᱡᱟᱦᱟᱸᱭ ᱠᱚᱠᱚ ᱠᱮᱢᱮᱨᱟ ᱟᱹᱜᱩ ᱟᱠᱟᱫᱟ, ᱩᱱᱠᱩ ᱠᱚᱴᱷᱮᱱᱤᱧ ᱧᱮᱞ ᱠᱮᱫᱟ, ᱟᱨ ᱧᱮᱞ ᱠᱟᱛᱮ ᱥᱟᱹᱨᱤ ᱜᱮ ᱟᱹᱰᱤ, ᱢᱟᱱᱮ, ᱡᱩᱫᱟᱹ ᱜᱤᱧ ᱟᱹᱭᱠᱟᱹᱣ ᱩᱛᱟᱹᱨ ᱠᱮᱫᱟ, ᱟᱹᱰᱤ ᱡᱩᱫᱟᱹ ᱜᱮ ᱟᱹᱭᱠᱟᱹᱜ ᱠᱟᱱᱟ᱾ ᱟᱨ ᱵᱷᱤᱰᱤᱭᱳ ᱠᱚᱦᱚᱸ ᱧᱮᱞ ᱠᱟᱛᱮ, ᱡᱟᱦᱟᱸᱭ ᱠᱚ ᱥᱳᱥᱟᱞ ᱢᱤᱰᱤᱭᱟ ᱠᱚ ᱟᱯᱞᱳᱰ ᱟᱠᱟᱫ, ᱚᱱᱟ ᱵᱷᱤᱰᱤᱭᱳ ᱠᱚ ᱧᱮᱞ ᱠᱟᱛᱮ ᱟᱹᱰᱤ ᱡᱩᱫᱟᱹ ᱟᱹᱭᱠᱟᱹᱜ ᱠᱟᱱᱟ᱾ ᱱᱤᱛᱚᱝ ᱠᱩᱠᱞᱤ ᱛᱟᱦᱮᱱ ᱠᱟᱱᱟ ᱱᱚᱣᱟ, ᱡᱮ ᱡᱷᱟᱲᱠᱷᱚᱸᱰ ᱥᱚᱨᱠᱟᱨ ᱡᱮ ᱡᱟᱦᱟᱸ ᱞᱮᱠᱟᱭ ᱠᱚᱨᱟᱣ ᱠᱮᱜᱼᱟᱭ ᱚᱸᱰᱮ, ᱡᱷᱟᱲᱠᱷᱚᱸᱰ ᱨᱮᱱ ᱦᱚᱲ ᱟᱵᱚ ᱵᱚᱱ ᱠᱚᱭᱚᱜ ᱦᱚᱨ ᱠᱟᱠᱚ ᱠᱟᱱᱟ᱾ ᱡᱷᱟᱲᱠᱷᱚᱸᱰ ᱨᱮᱱ ᱦᱚᱲ ᱥᱟᱞᱟᱜ ᱛᱮᱦᱮᱧ ᱡᱩᱫᱤ ᱱᱚᱝᱠᱟ ᱦᱩᱭᱩᱜᱚᱜᱼᱟ, ᱛᱟᱦᱞᱮ ᱟᱵᱚ ᱵᱮᱝᱜᱚᱞ ᱨᱮᱱ ᱦᱚᱲ, ᱟᱵᱚ ᱟᱥᱟᱢ ᱨᱮᱱ, ᱵᱤᱦᱟᱨ ᱨᱮᱱ, ᱳᱰᱤᱥᱟ ᱨᱮᱱ, ᱟᱵᱚ ᱠᱚ ᱥᱟᱞᱟᱜ ᱫᱚ ᱛᱟᱦᱞᱮ ᱪᱮᱫ ᱞᱮᱠᱟ ᱦᱩᱭᱩᱜᱼᱟ ᱟᱨᱦᱚᱸ? ᱪᱮᱫᱟᱜ ᱥᱮ ᱟᱵᱚᱣᱟᱜ ᱨᱟᱡᱽᱟᱹᱨᱤ ᱠᱟᱱ ᱛᱟᱵᱚᱱᱟ ᱡᱷᱟᱲᱠᱷᱚᱸᱰ ᱫᱚ᱾ ᱟᱨ ᱡᱷᱟᱲᱠᱷᱚᱸᱰ ᱨᱤᱱᱤᱡ ᱥᱚᱨᱠᱟᱨ ᱟᱵᱚ ᱠᱷᱟᱹᱛᱤᱨ ᱛᱮᱜᱮ ᱢᱮᱱᱟᱭᱟ, ᱟᱵᱚ ᱥᱟᱱᱛᱟᱲ ᱠᱚ ᱠᱷᱟᱹᱛᱤᱨ ᱛᱮᱜᱮ ᱢᱮᱱᱟᱭᱟ᱾ ᱛᱟᱦᱞᱮ ᱟᱵᱚ ᱢᱤᱫ ᱡᱩᱢᱤᱫ ᱠᱟᱛᱮ ᱩᱱᱤ ᱵᱷᱳᱴ ᱵᱚᱱ ᱮᱢᱟᱫᱮ ᱛᱟᱦᱮᱱᱚᱜᱼᱟ᱾ ᱟᱨ ᱛᱮᱦᱮᱧ ᱩᱱᱤ ᱛᱮᱦᱮᱧ ᱱᱚᱣᱟ ᱡᱟᱭᱜᱟ ᱨᱮ ᱥᱮᱴᱮᱨ ᱟᱠᱟᱱᱟᱭ᱾ ᱟᱨ ᱩᱱᱤ ᱦᱚᱲ ᱟᱵᱚ ᱪᱮᱛᱟᱱ ᱨᱮ ᱱᱤᱝᱠᱟ ᱱᱟᱦᱟᱪᱟᱨ ᱠᱮᱫ ᱵᱚᱱᱟᱭ᱾ ᱛᱟᱦᱞᱮ ᱱᱤᱛᱚᱜ ᱵᱮᱝᱜᱚᱞ ᱨᱮᱱ ᱥᱚᱨᱠᱟᱨ, ᱩᱲᱤᱥᱥᱟ ᱨᱮᱱ ᱥᱚᱨᱠᱟᱨ, ᱡᱷᱟᱲᱠᱷᱚᱸᱰ ᱠᱚᱨᱮᱱ ᱥᱚᱨᱠᱟᱨ, ᱩᱱᱠᱩ ᱫᱚ ᱟᱨᱦᱚᱸ ᱟᱵᱚ ᱫᱟᱢ ᱵᱟᱠᱚ ᱮᱢᱟ ᱵᱚᱱᱟ᱾ ᱟᱵᱚ ᱵᱚᱱ ᱵᱟᱰᱟᱭᱟ, ᱱᱚᱣᱟ ᱵᱤᱥᱥᱚ ᱟᱹᱫᱤᱵᱟᱹᱥᱤ ᱫᱤᱵᱚᱥ, ᱱᱚᱣᱟ 30ᱥᱮ ᱡᱩᱱ ᱦᱩᱞ ᱢᱟᱦᱟ, ᱱᱚᱣᱟ ᱢᱟᱱᱟᱣ ᱵᱟᱛᱟᱣ ᱨᱮ ᱯᱩᱞᱤᱥ ᱯᱨᱚᱥᱟᱥᱚᱱ ᱜᱚᱲᱚ ᱠᱟᱛᱮᱫ ᱩᱱᱠᱩ ᱢᱚᱫᱚᱫ ᱠᱚ ᱮᱢᱚᱜ ᱠᱟᱱᱟ, ᱡᱟᱛᱮ ᱱᱚᱣᱟ ᱟᱵᱚ ᱢᱚᱡᱽ ᱛᱮᱵᱚᱱ, ᱱᱟᱯᱟᱭ ᱛᱮᱵᱚᱱ ᱠᱚᱨᱟᱣ ᱫᱟᱲᱮᱜ ᱢᱟ᱾ ᱛᱚᱵᱮ ᱛᱮᱦᱮᱧ ᱡᱩᱫᱤ ᱡᱷᱟᱲᱠᱷᱚᱸᱰ ᱨᱮ ᱱᱚᱝᱠᱟ ᱦᱩᱭᱩᱜᱚᱜᱼᱟ, ᱱᱚᱝᱠᱟ ᱦᱟᱞᱚᱛ ᱛᱮᱭᱟᱨᱚᱜᱼᱟ, ᱛᱟᱦᱚᱞᱮ ᱟᱵᱚ ᱱᱚᱰᱮᱱ ᱠᱚᱦᱚᱸ ᱥᱚᱨᱠᱟᱨ ᱠᱚ ᱱᱩᱝᱠᱩ ᱦᱚᱸᱠᱚ ᱢᱮᱛᱟᱜ, ᱱᱩᱝᱠᱩ ᱦᱚᱸᱠᱚ ᱢᱮᱱᱟ ᱡᱮ ᱟᱯᱮ ᱡᱷᱟᱲᱠᱷᱚᱸᱰ ᱨᱮᱜᱮ ᱱᱤᱝᱠᱟ ᱪᱟᱞᱟᱜ ᱠᱟᱱᱟ, ᱟᱞᱮ ᱫᱚ ᱪᱮᱫ ᱟᱯᱮ ᱫᱚ ᱯᱨᱚᱴᱮᱠᱥᱚᱱ ᱞᱮ ᱮᱢᱟ ᱯᱮᱭᱟ ᱟᱨ ᱪᱮᱫ ᱯᱨᱚᱴᱮᱠᱥᱚᱱ ᱠᱟᱛᱮ ᱱᱚᱣᱟ ᱠᱚ ᱠᱟᱹᱢᱤ ᱦᱚᱨᱟ ᱫᱚᱞᱮ ᱯᱟᱨᱚᱢ ᱛᱟᱯᱮᱭᱟ, ᱱᱚᱝᱠᱟ ᱠᱚ ᱢᱮᱱᱟ ᱦᱟᱸᱜ᱾ ᱛᱟᱭᱚᱢ ᱫᱤᱱ ᱨᱮ ᱱᱩᱝᱠᱩ ᱦᱚᱸ ᱯᱟᱨᱢᱤᱥᱚᱱ ᱵᱟᱠᱚ ᱮᱢᱚᱜᱼᱟ᱾ ᱟᱨ ᱯᱩᱞᱤᱥ ᱠᱚ ᱛᱩᱧ ᱦᱚᱪᱚ ᱠᱟᱱᱟ, ᱛᱩᱧ ᱦᱚᱪᱚ ᱠᱟᱱᱟ ᱠᱚ᱾ ᱯᱷᱟᱥᱴ ᱴᱟᱭᱤᱢ ᱛᱮᱦᱮᱧ ᱱᱚᱝᱠᱟ ᱵᱷᱚᱜᱽᱱᱟᱰᱤ ᱨᱮ ᱦᱩᱭ ᱟᱠᱟᱱᱟ ᱡᱮ ᱟᱞᱮ ᱱᱤᱛᱚᱜ ᱫᱟᱹᱫᱟᱹᱲ ᱞᱟᱜᱟᱣ ᱞᱮ ᱠᱟᱱᱟ᱾ ᱟᱨ ᱡᱚᱛᱚ ᱦᱚᱲ ᱠᱚ ᱫᱟᱹᱲ ᱫᱟ᱾ ᱤᱧᱟᱹᱜ ᱚᱵᱚᱥᱛᱟ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ᱾ ᱠᱤᱪᱨᱤᱡ ᱡᱚᱨ ᱟᱨ ᱞᱮ ᱢᱚᱰᱟᱣ ᱠᱟᱱᱟ, ᱠᱤᱪᱨᱤᱡ ᱪᱮᱛᱟᱱ ᱠᱚᱨᱮ ᱞᱮ ᱫᱩᱲᱩᱵ ᱠᱟᱱᱟ, ᱟᱹᱣᱲᱤ ᱜᱮᱞᱮ ᱫᱩᱲᱩᱵ ᱠᱟᱱᱟ᱾ ᱟᱨ ᱱᱚᱝᱠᱟ ᱨᱟᱜ ᱵᱳᱢᱟ ᱠᱚ ᱴᱷᱩᱭ ᱫᱟ᱾ ᱵᱳᱢᱟ ᱨᱩᱧ ᱟᱸᱡᱚᱢ ᱮᱫᱟ᱾ ᱟᱨ ᱪᱮᱫ ᱪᱚᱝ ᱢᱤᱫ ᱦᱚᱲ ᱜᱚᱜᱚ ᱦᱚᱲᱮ ᱨᱟᱨᱟᱜ ᱠᱟᱱ ᱛᱟᱦᱮᱱᱟ, ᱧᱮᱞ ᱞᱤᱫᱟᱹᱧ, ᱚᱠᱚᱭ ᱦᱚᱸ ᱧᱮᱞ ᱨᱮᱱᱟᱜ ᱥᱩᱡᱳᱜᱽ ᱤᱭᱟᱹ ᱵᱟᱹᱱᱩᱜᱼᱟ, ᱚᱯᱥᱚᱨ ᱵᱟᱹᱱᱩᱜᱼᱟ᱾ ᱡᱟᱦᱟᱸ ᱞᱮᱠᱟᱛᱮ ᱟᱯᱱᱟᱨᱟᱜ ᱠᱤᱪᱨᱤᱡ ᱥᱟᱹᱭᱛᱟᱹᱣ ᱠᱟᱛᱮ ᱫᱟᱹᱫᱟᱹᱲ ᱞᱮ ᱮᱦᱚᱵ ᱮᱱᱟ᱾ ᱟᱨ ᱟᱭᱢᱟ ᱦᱚᱲ ᱜᱮ ᱱᱤᱛᱚᱜ ᱚᱸᱰᱮ ᱜᱮᱠᱚ ᱯᱷᱟᱸᱥᱟᱣ ᱠᱟᱱᱟ, ᱯᱩᱞᱤᱥ ᱠᱚᱦᱚᱸ ᱠᱚ ᱫᱟᱹᱲ ᱫᱟ, ᱯᱩᱞᱤᱥ ᱠᱚᱦᱚᱸ ᱠᱚ ᱫᱟᱹᱲ ᱫᱟ᱾ ᱟᱨ ᱪᱮᱫ ᱟᱞᱮ ᱯᱟᱵᱽᱞᱤᱠ ᱫᱚ ᱟᱹᱰᱤ ᱠᱚ, ᱟᱹᱰᱤ ᱵᱚᱛᱚᱨ, ᱟᱞᱮ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱵᱚᱛᱚᱨ ᱢᱟᱱᱮ ᱢᱟᱢᱞᱟ ᱦᱩᱭ ᱪᱤᱠᱟᱹᱣ ᱠᱟᱱᱟ᱾ ᱟᱨ ᱤᱧᱟᱹᱜ ᱵᱷᱚᱭᱚᱝᱠᱚᱨ ᱵᱟᱞᱟ ᱟᱣᱟᱡᱽ ᱵᱩᱡᱷᱟᱹᱣ ᱠᱟᱛᱮ ᱯᱮ ᱵᱩᱡᱷᱟᱹᱣ ᱫᱟᱲᱮᱭᱟᱜ ᱠᱟᱱᱟ ᱪᱮᱫ ᱪᱤᱠᱟᱹᱭᱮᱱᱟ᱾ ᱟᱨ ᱯᱩᱞᱤᱥ ᱠᱚ ᱛᱩᱧ ᱦᱚᱪᱚ ᱠᱟᱱᱟ, ᱛᱩᱧ ᱦᱚᱪᱚ ᱠᱟᱱᱟ ᱠᱚ, ᱵᱟᱨᱭᱟ ᱯᱮᱭᱟ ᱯᱩᱞᱤᱥ ᱠᱚ ᱛᱩᱧ ᱦᱚᱪᱚ᱾ ᱱᱤᱛᱚᱜ ᱟᱞᱮ ᱚᱱᱟ ᱯᱷᱳᱴᱳ ᱥᱮ ᱵᱷᱤᱰᱤᱭᱳ ᱞᱮ ᱧᱟᱢ ᱠᱮᱫᱟ ᱚᱲᱟᱜ ᱛᱮ ᱦᱮᱡ ᱠᱤᱫᱟᱹᱧ ᱡᱚᱠᱷᱚᱱ᱾ ᱟᱨ ᱤᱧ ᱫᱚ ᱢᱚᱡᱽ ᱛᱮᱜᱮᱧ ᱦᱮᱡ ᱥᱮᱴᱮᱨ ᱠᱮᱫᱟ ᱚᱲᱟᱜ, ᱟᱨ ᱢᱚᱡᱽ ᱛᱮᱜᱮᱧ ᱥᱮᱴᱮᱨ ᱮᱱᱟ᱾ ᱟᱨ ᱦᱩᱭ ᱫᱟᱲᱮᱭᱟᱜᱼᱟ ᱟᱭᱢᱟ ᱜᱚᱴᱮᱡ ᱮᱴᱠᱮᱴᱚᱬᱮ ᱦᱩᱭᱱᱟ, ᱢᱟᱱᱮ ᱟᱹᱰᱤ ᱢᱟᱨᱟᱝ ᱦᱩᱞ, ᱦᱩᱞ ᱪᱮᱫ ᱠᱟᱱᱟ ᱛᱤᱦᱤᱧ ᱤᱧᱟᱹᱜ ᱢᱮᱫ ᱥᱟᱢᱟᱝ ᱠᱷᱚᱱ ᱤᱧ ᱧᱮᱞ ᱠᱮᱫᱟ᱾ ᱟᱨ ᱮᱦᱥᱟᱥ ᱫᱟ, ᱢᱮᱦᱥᱩᱥ ᱫᱟᱲᱮᱭᱟᱜ ᱠᱟᱹᱱᱟᱹᱧ ᱡᱮ ᱦᱩᱞ ᱪᱮᱫ ᱠᱚ ᱢᱮᱛᱟᱣᱟᱜᱼᱟ ᱢᱮᱱᱛᱮ᱾ ᱛᱮᱦᱮᱧ ᱤᱧᱟᱹᱜ ᱠᱟᱹᱨᱤᱵ ᱠᱷᱚᱱ ᱤᱧ ᱧᱮᱞ ᱠᱮᱫᱟ, ᱟᱹᱰᱤ ᱵᱷᱚᱭᱚᱝᱠᱚᱨ ᱮᱠᱥᱯᱤᱨᱤᱭᱮᱱᱥ ᱛᱟᱦᱮᱸ ᱠᱟᱱᱟ ᱤᱧ ᱞᱟᱹᱜᱤᱫ ᱛᱮᱫᱚ, ᱟᱹᱰᱤ ᱵᱷᱚᱭᱚᱝᱠᱚᱨ ᱵᱟᱞᱟ ᱮᱠᱥᱯᱤᱨᱤᱭᱮᱱᱥ ᱛᱟᱦᱮᱸ ᱠᱟᱱᱟ᱾ ᱛᱚ ᱟᱯᱮ ᱠᱚᱣᱟᱜ ᱫᱟᱭᱟ ᱫᱩᱞᱟᱹᱲ, ᱪᱚᱴ ᱪᱟᱸᱫᱳᱣᱟᱜ ᱟᱥᱤᱨᱵᱟᱫᱽ ᱛᱟᱦᱮᱸ ᱠᱟᱱ ᱠᱷᱟᱹᱛᱤᱨ ᱛᱮ ᱛᱮᱦᱮᱧ ᱤᱧ ᱢᱚᱡᱽ ᱜᱮ ᱪᱮᱫ ᱦᱚᱸ ᱵᱟᱹᱧ ᱪᱤᱠᱟᱹ ᱞᱮᱱᱟ ᱟᱨ ᱢᱚᱡᱽ ᱜᱮ ᱱᱚᱜᱼᱚᱭ ᱤᱧ ᱦᱮᱡ ᱥᱮᱴᱮᱨ ᱮᱱᱟ ᱟᱨ ᱟᱯᱮ ᱠᱚ ᱥᱟᱢᱟᱝ ᱨᱮ ᱱᱚᱜᱼᱚᱭ ᱤᱧ ᱦᱮᱡ ᱥᱮᱴᱮᱨ ᱮᱱᱟ᱾ ᱟᱫᱚ ᱟᱹᱰᱤ ᱵᱷᱚᱭᱚᱝᱠᱚᱨ ᱵᱟᱞᱟ ᱮᱠᱥᱯᱤᱨᱤᱭᱮᱱᱥ ᱛᱟᱦᱮᱸ ᱠᱟᱱᱟ᱾ ᱵᱷᱚᱜᱽᱱᱟᱰᱤ ᱯᱟᱹᱦᱤᱞ ᱫᱷᱟᱣ ᱤᱧ ᱪᱟᱞᱟᱣ ᱞᱮᱱᱟ ᱟᱨ ᱯᱟᱹᱦᱤᱞ ᱫᱷᱟᱣ ᱡᱚᱛᱚ ᱦᱚᱲᱟᱜ ᱢᱚᱱ ᱛᱟᱦᱮᱱᱟ ᱵᱷᱚᱜᱽᱱᱟᱰᱤ ᱪᱟᱞᱟᱜ ᱞᱟᱹᱜᱤᱫ ᱛᱮ, ᱟᱨ ᱤᱧᱟᱹᱜ ᱦᱚᱸ ᱢᱚᱱ ᱛᱟᱦᱮᱸ ᱠᱟᱱᱟ, ᱡᱮᱦᱮᱛᱩ ᱟᱵᱚ ᱵᱤᱨ ᱥᱤᱫᱷᱟᱹ ᱠᱟᱹᱱᱦᱩ ᱛᱟᱹᱠᱤᱱᱟᱜ ᱡᱟᱱᱟᱢ ᱡᱟᱭᱜᱟ ᱠᱟᱱᱟ, ᱥᱚᱱᱚᱛ ᱡᱟᱭᱜᱟ ᱨᱮ ᱤᱧ ᱦᱚᱸ ᱡᱟᱸᱜᱟ ᱫᱚᱦᱚ ᱥᱟᱱᱟ ᱞᱤᱫᱤᱧᱟ, ᱤᱧ ᱦᱚᱸ ᱧᱮᱧᱮᱞ ᱥᱟᱱᱟ, ᱵᱟᱴ ᱯᱟᱹᱦᱤᱞ ᱫᱷᱟᱣ ᱦᱩᱭ ᱨᱮᱜᱮ ᱤᱧᱟᱹᱜ ᱵᱷᱚᱭᱚᱝᱠᱚᱨ ᱵᱟᱞᱟ ᱮᱠᱥᱯᱤᱨᱤᱭᱮᱱᱥ ᱦᱩᱭᱱᱟ᱾ ᱟᱫᱚ ᱟᱯᱮ ᱠᱚᱣᱟᱜ ᱫᱟᱭᱟ ᱫᱩᱞᱟᱹᱲ ᱛᱮ ᱛᱮᱦᱮᱧ ᱱᱚᱜᱼᱚᱭ ᱪᱚᱴ ᱪᱟᱸᱫᱳᱣᱟᱜ ᱫᱟᱭᱟ ᱫᱩᱞᱟᱹᱲ ᱛᱮ ᱤᱧ ᱱᱟᱯᱟᱭ ᱜᱤᱧ ᱥᱮᱴᱮᱨ ᱮᱱᱟ ᱚᱲᱟᱜ᱾ ᱱᱚᱜᱼᱚᱭ ᱚᱲᱟᱜ ᱨᱮ ᱢᱚᱡᱽ ᱯᱮ ᱧᱮᱞᱤᱧ ᱠᱟᱱᱟ᱾